ᱱᱤᱛᱚᱜ ᱫᱚ ᱮᱱᱠᱷᱟᱱ ᱫᱚ ᱯᱟᱹᱨᱥᱤ ᱤᱫᱤ ᱠᱟᱛᱮ ᱠᱟᱹᱴᱤᱡ ᱵᱚᱱ ᱵᱟᱰᱟᱭ ᱠᱮᱜᱼᱟ, ᱪᱤᱠᱤ ᱤᱫᱤ ᱠᱟᱛᱮ ᱦᱚᱸᱵᱚᱱ ᱵᱟᱰᱟᱭ ᱠᱮᱜᱼᱟ, ᱟᱨ ᱟᱹᱠᱤᱱ ᱥᱟᱞᱟᱜ ᱥᱟᱹᱜᱟᱹᱭ ᱦᱚᱸᱵᱚᱱ ᱵᱟᱰᱟᱭ ᱠᱮᱜᱼᱟ᱾ ᱱᱩᱠᱤᱱᱟᱜ ᱞᱟᱹᱠᱛᱤ ᱵᱚᱱ ᱵᱟᱰᱟᱭ ᱞᱮᱜᱮ᱾ ᱪᱤᱠᱤ ᱟᱨ ᱯᱟᱹᱨᱥᱤ ᱨᱮᱭᱟᱜ ᱪᱮᱫ ᱞᱟᱹᱠᱛᱤ ᱦᱩᱭ ᱫᱟᱲᱮᱭᱟᱜᱼᱟ? ᱟᱵᱚᱣᱟᱜ ᱠᱟᱠᱞᱟ ᱨᱮᱵᱚᱱ ᱢᱮᱱ ᱟᱹᱜᱩ ᱟᱠᱟᱫᱼᱟ, ᱡᱚᱛᱚ ᱜᱮᱵᱚᱱ ᱵᱟᱰᱟᱭᱟ, ᱛᱮᱦᱮᱧ ᱦᱚᱸ ᱢᱤᱪᱷᱤᱞ ᱦᱩᱭ ᱟᱠᱟᱱ ᱜᱮᱭᱟ, ᱯᱟᱞᱮ ᱵᱚᱱ ᱢᱮᱱ ᱟᱠᱟᱫ ᱜᱮᱭᱟ ᱱᱟᱦᱟᱜ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱮᱱᱠᱷᱟᱱ ᱪᱤᱠᱤ ᱟᱨ ᱯᱟᱹᱨᱥᱤ ᱨᱮᱭᱟᱜ ᱞᱟᱹᱠᱛᱤ ᱫᱚ ᱱᱚᱣᱟ ᱠᱟᱱᱟ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱮᱱᱠᱷᱟᱡ ᱫᱚ ᱱᱚᱣᱟ ᱯᱟᱹᱨᱥᱤ ᱫᱚ ᱚᱠᱚᱭ ᱫᱣᱟᱨᱟ? ᱩᱱᱤ ᱫᱚ ᱪᱤᱠᱤ ᱛᱮ ᱩᱱᱤ ᱫᱚ ᱚᱞᱚᱜᱚᱜᱼᱟᱭ, ᱟᱨ ᱩᱱᱠᱤᱱ ᱪᱤᱠᱤ ᱟᱨ ᱯᱟᱹᱨᱥᱤ ᱡᱩᱫᱤ ᱠᱤᱱ ᱢᱤᱫᱚᱜᱼᱟ, ᱮᱱᱠᱷᱟᱱ ᱫᱚ ᱩᱱᱠᱤᱱ ᱫᱚ ᱢᱤᱫᱴᱤᱡ ᱥᱚᱥᱱᱚᱜ ᱰᱟᱦᱟᱨ ᱛᱮᱠᱤᱱ ᱟᱹᱭᱩᱨ ᱫᱟᱲᱮᱭᱟᱵᱚᱱᱟ ᱢᱮᱱᱛᱮ ᱱᱚᱣᱟ ᱠᱟᱛᱷᱟ ᱫᱚ ᱨᱚᱲ ᱟᱠᱟᱱᱟ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱟᱨᱦᱚᱸ ᱢᱮᱱ ᱟᱠᱟᱱᱟ, ᱥᱮᱬᱟᱜ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱱᱚᱰᱮ ᱦᱚᱸ ᱯᱟᱹᱨᱥᱤ ᱟᱨ ᱪᱤᱠᱤᱭᱟᱜ ᱞᱚᱲᱟ ᱞᱟᱹᱠᱛᱤ ᱱᱚᱰᱮ ᱦᱚᱸ ᱵᱩᱡᱷᱟᱹᱜ ᱠᱟᱱᱟ᱾ ᱟᱵᱚ ᱡᱩᱫᱤ ᱵᱚᱱ ᱥᱮᱬᱟᱜᱼᱟ, ᱥᱮᱬᱟ ᱫᱚ ᱪᱮᱫ? ᱟᱵᱚ ᱩᱥᱩᱞᱚᱜ ᱢᱟᱵᱚᱱ, ᱮᱥᱮᱞᱚᱜ ᱢᱟᱵᱚᱱ, ᱚᱱᱠᱟᱱ ᱠᱟᱛᱷᱟ ᱫᱚ ᱵᱟᱝ ᱠᱟᱱᱟ᱾ ᱥᱮᱬᱟ ᱨᱮᱭᱟᱜ ᱦᱚᱸ ᱢᱤᱫᱴᱤᱡ ᱜᱩᱱ ᱢᱮᱱᱟᱜᱼᱟ᱾ ᱚᱱᱟ ᱜᱩᱱ ᱵᱚᱱ ᱧᱟᱢ ᱢᱟ ᱥᱟᱶᱛᱟ ᱨᱮ, ᱢᱟᱹᱱᱢᱤ ᱥᱟᱶᱛᱟ ᱨᱮ, ᱟᱨ ᱱᱚᱣᱟ ᱥᱟᱶᱛᱟ ᱨᱮ, ᱱᱚᱣᱟ ᱡᱮᱜᱮᱛ ᱨᱮ ᱟᱵᱚ ᱦᱚᱸ ᱢᱟᱹᱱᱢᱤ ᱞᱮᱠᱟ, ᱥᱚᱥᱱᱚᱜ ᱦᱚᱲ ᱞᱮᱠᱟ ᱵᱚᱱ ᱞᱮᱠᱷᱟᱜ ᱢᱟ ᱢᱮᱱᱛᱮ᱾ ᱚᱱᱟ ᱞᱟᱹᱜᱤᱫ ᱠᱷᱟᱱ ᱫᱚ ᱡᱮ ᱥᱮᱬᱟᱜ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ᱾ ᱯᱟᱹᱨᱥᱤ ᱱᱚᱣᱟ ᱟᱲᱟᱝ, ᱟᱲᱟᱝ ᱫᱚ ᱪᱮᱫ ᱞᱮᱠᱟᱨᱮ ᱥᱮᱬᱟᱜᱼᱟ ᱛᱟᱵᱚᱱ? ᱥᱟᱶᱦᱮᱫ ᱤᱫᱤ ᱠᱟᱛᱮ, ᱥᱟᱶᱦᱮᱫ ᱫᱚ ᱚᱠᱟ ᱠᱷᱚᱱ ᱵᱚᱱ ᱧᱟᱢᱟ? ᱚᱞ ᱥᱟᱶᱦᱮᱫ, ᱨᱚᱲ ᱥᱟᱶᱦᱮᱫ ᱢᱟᱲᱟᱝ ᱛᱟᱦᱮᱸ ᱠᱟᱱᱟ, ᱱᱤᱛᱚᱜ ᱚᱞ ᱥᱟᱶᱦᱮᱫ ᱛᱮ ᱚᱱᱟ ᱫᱚᱵᱚᱱ ᱦᱟᱨᱟ ᱵᱩᱨᱩᱭᱟ᱾ ᱥᱮᱬᱟᱭ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱮᱱᱠᱷᱟᱱ ᱫᱚ ᱱᱤᱛᱚᱜ ᱫᱚ ᱚᱞ ᱯᱟᱹᱨᱥᱤ ᱢᱟ ᱟᱹᱰᱤ ᱥᱮᱫᱟᱭ ᱠᱷᱚᱱᱟᱜ ᱢᱮᱱᱟᱜ ᱤᱫᱤ ᱟᱠᱟᱱᱟ᱾ ᱪᱮᱫ ᱠᱷᱟᱹᱛᱤᱨ ᱨᱮ ᱯᱟᱹᱨᱥᱤ ᱱᱤᱛᱚᱜ ᱦᱟᱹᱵᱤᱡ ᱵᱚᱱ ᱚᱱᱟ ᱜᱮᱵᱚᱱ ᱨᱚᱨᱚᱲ ᱠᱟᱱᱟ? ᱥᱮᱫᱟᱭ ᱦᱟᱯᱲᱟᱢ ᱠᱚ ᱦᱩᱰᱤᱧ ᱦᱩᱰᱤᱧ ᱜᱤᱫᱽᱨᱟᱹ ᱠᱷᱚᱱᱟᱜ, ᱫᱷᱩᱲᱤ ᱨᱮ ᱮᱱᱮᱡ ᱜᱤᱫᱽᱨᱟᱹ ᱠᱷᱚᱱᱟᱜ, ᱜᱩᱯᱤ ᱜᱤᱫᱽᱨᱟᱹ ᱠᱷᱚᱱᱟᱜ, ᱨᱮᱸᱜᱮᱡ ᱦᱚᱲ ᱠᱷᱚᱱᱟᱜ ᱠᱤᱥᱟᱹᱬ ᱦᱚᱲ, ᱟᱵᱚ ᱢᱟ ᱠᱚᱠᱚᱭ ᱦᱚᱲ ᱦᱚᱸ ᱵᱟᱹᱱᱩᱜ ᱠᱚᱣᱟ᱾ ᱟᱵᱚ ᱥᱟᱶᱛᱟ ᱨᱮ ᱠᱚᱠᱚᱭ ᱦᱚᱲ ᱵᱟᱹᱱᱩᱜ ᱠᱚᱣᱟ᱾ ᱢᱤᱫᱴᱤᱡ ᱫᱤᱥᱚᱢ ᱢᱮᱱᱟᱜᱼᱟ, ᱫᱤᱥᱚᱢ ᱛᱟᱦᱮᱸ ᱠᱟᱱᱟ, ᱚᱱᱟ ᱫᱤᱥᱚᱢ ᱨᱮᱫᱚ ᱟᱠᱚᱣᱟᱜ ᱯᱟᱹᱨᱥᱤ ᱵᱟᱧᱪᱟᱣ ᱞᱟᱹᱜᱤᱫ ᱠᱚᱠᱚᱭ ᱠᱚᱦᱚᱸ ᱟᱠᱚᱣᱟᱜ ᱯᱟᱹᱨᱥᱤ ᱛᱮ ᱨᱚᱲ ᱦᱩᱭᱟᱫ ᱠᱚᱣᱟ᱾ ᱤᱧ ᱠᱚᱭ ᱤᱧ ᱧᱟᱢ ᱨᱮᱦᱚᱸ ᱵᱟᱝ ᱨᱮᱦᱚᱸ, ᱤᱧ ᱫᱚ ᱤᱧᱟᱹᱜ ᱯᱟᱹᱨᱥᱤ ᱛᱮᱜᱮ, ᱤᱧᱟᱹᱜ ᱵᱷᱟᱥᱟ ᱛᱮᱜᱮ ᱤᱧ ᱫᱚ ᱠᱚᱠᱚᱭᱟᱹᱧ, ᱟᱞᱚᱯᱮ ᱤᱢᱟᱹᱧᱟ ᱯᱟᱪᱷᱮ᱾ ᱱᱚᱝᱠᱟ ᱦᱚᱸ ᱫᱤᱥᱚᱢ ᱢᱮᱱᱟᱜᱼᱟ᱾ ᱟᱨ ᱩᱱᱠᱩ ᱚᱱᱟ ᱟᱠᱚ ᱫᱤᱥᱚᱢ ᱵᱟᱹᱭᱨᱤ ᱴᱷᱮᱱ ᱠᱷᱚᱱ ᱵᱟᱧᱪᱟᱣ ᱠᱟᱛᱮ ᱠᱚ ᱫᱚᱦᱚ ᱞᱟᱜᱼᱟ᱾ ᱟᱨ ᱚᱱᱠᱟ ᱜᱮ ᱟᱵᱚᱨᱤᱱ ᱦᱚᱸ ᱦᱟᱲᱟᱢ ᱠᱚ ᱚᱞ ᱵᱟᱭ ᱛᱟᱦᱮᱸ ᱠᱟᱱ ᱨᱮᱦᱚᱸ ᱜᱮ, ᱜᱤᱫᱽᱨᱟᱹ ᱠᱷᱚᱱᱟᱜ ᱦᱟᱲᱟᱢᱚᱜ ᱦᱟᱹᱵᱤᱡ, ᱜᱤᱛᱤᱞ ᱨᱮ ᱮᱱᱮᱡ ᱡᱚᱝ ᱠᱷᱚᱱᱟᱜ ᱜᱩᱯᱤ ᱜᱤᱫᱽᱨᱟᱹ ᱦᱟᱹᱵᱤᱡ, ᱡᱚᱛᱚ ᱦᱚᱲ ᱟᱵᱚ ᱫᱚ ᱟᱵᱚ ᱯᱟᱹᱨᱥᱤ ᱛᱮᱵᱚᱱ ᱨᱚᱲ ᱠᱟᱱ ᱛᱟᱦᱮᱱᱚᱜ᱾ ᱚᱱᱟᱛᱮ ᱱᱚᱣᱟ ᱯᱟᱹᱨᱥᱤ ᱵᱟᱧᱪᱟᱣ ᱠᱟᱛᱮ ᱢᱮᱱᱟᱜᱼᱟ᱾ ᱟᱨᱦᱚᱸ ᱱᱤᱛᱚᱜ ᱫᱚ ᱚᱱᱟ ᱨᱮᱭᱟᱜ, ᱱᱤᱛᱚᱜ ᱢᱟ ᱰᱟᱹᱝᱨᱤ ᱜᱩᱯᱤ ᱠᱚᱦᱚᱸ ᱠᱟᱹᱴᱤᱡ ᱠᱚᱢ ᱤᱫᱤᱭᱮᱱᱟ, ᱜᱤᱛᱤᱞ ᱨᱮ ᱮᱱᱮᱡ ᱠᱚᱦᱚᱸ ᱠᱟᱹᱴᱤᱡ ᱠᱚᱢ ᱤᱫᱤᱭᱮᱱᱟ, ᱥᱠᱩᱞ ᱨᱮ ᱫᱤᱠᱩ ᱛᱮᱠᱚ ᱨᱚᱲ ᱦᱚᱪᱚᱭᱮᱫ ᱵᱚᱱᱟ᱾ ᱮᱱᱛᱮ ᱨᱮᱦᱚᱸ ᱜᱮ ᱱᱤᱛᱚᱜ ᱡᱚᱠᱷᱚᱱ ᱪᱤᱠᱤ ᱚᱰᱚᱠᱮᱱᱟ, ᱮᱱᱠᱷᱟᱡ ᱫᱚ ᱪᱤᱠᱤ ᱥᱟᱶᱛᱮ ᱟᱵᱚᱣᱟᱜ ᱯᱟᱹᱨᱥᱤ ᱦᱚᱸ ᱟᱨᱦᱚᱸ ᱵᱚᱱ ᱢᱟᱨᱟᱝ ᱫᱟᱲᱮᱭᱟᱜᱼᱟ, ᱥᱚᱥᱱᱚᱜ ᱨᱮᱵᱚᱱ ᱞᱮᱠᱷᱟ ᱫᱟᱲᱮᱭᱟᱜᱼᱟ᱾ ᱚᱱᱟ ᱜᱮ ᱱᱟᱦᱟᱜ ᱟᱵᱚᱣᱟᱜ ᱯᱟᱹᱛᱭᱟᱹᱣ ᱢᱮᱱᱟᱜᱼᱟ, ᱚᱱᱟ ᱜᱮ ᱢᱮᱱᱚᱜᱚᱜ ᱠᱟᱱᱟ᱾ ᱟᱨᱦᱚᱸ ᱱᱚᱣᱟ ᱦᱚᱸ ᱢᱮᱱ ᱟᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱢᱮᱱᱟᱜᱼᱟ᱾ ᱱᱚᱰᱮ ᱫᱚ ᱟᱨᱦᱚᱸ ᱫᱷᱚᱨᱚᱢ ᱢᱮᱥᱟᱭᱮᱱᱟ᱾ ᱚᱱᱟ ᱢᱟᱲᱟᱝ ᱨᱮ ᱚᱞ ᱟᱨ ᱨᱚᱲ ᱱᱟᱦᱟᱜ ᱥᱟᱹᱜᱟᱹᱭ ᱢᱮᱱᱟᱜᱼᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱟᱨᱦᱚᱸ ᱟᱢ ᱫᱚᱢ ᱟᱫᱚᱜᱼᱟ᱾ ᱚᱱᱟ ᱥᱟᱶᱛᱮ ᱫᱷᱚᱨᱚᱢ ᱢᱮᱱᱟᱜᱼᱟ, ᱞᱟᱠᱪᱟᱨ ᱢᱮᱱᱟᱜᱼᱟ᱾ ᱪᱤᱠᱤ ᱟᱨ ᱯᱟᱹᱨᱥᱤ ᱡᱩᱫᱤᱢ ᱟᱫ ᱟᱠᱟᱜᱼᱟ, ᱮᱱᱠᱷᱟᱱ ᱟᱢᱟᱜ ᱞᱟᱠᱪᱟᱨ ᱛᱟᱢ ᱟᱫᱚᱜᱼᱟ᱾ ᱱᱚᱣᱟ ᱠᱟᱛᱷᱟᱭ ᱢᱮᱱ ᱟᱠᱟᱜᱼᱟ᱾ ᱱᱚᱣᱟ ᱦᱚᱸ ᱢᱮᱱ ᱟᱠᱟᱱᱟ ᱟᱨᱦᱚᱸ, ᱪᱤᱠᱤ ᱟᱨ ᱯᱟᱹᱨᱥᱤ ᱛᱟᱢ ᱛᱟᱦᱮᱱ ᱠᱷᱟᱱ ᱞᱟᱡ ᱟᱹᱥᱩᱞᱚᱜ ᱰᱟᱦᱟᱨ ᱦᱚᱸᱢ ᱧᱟᱢ ᱜᱮᱭᱟ᱾ ᱱᱚᱣᱟ ᱦᱚᱸ ᱢᱮᱱᱚᱜᱚᱜ ᱠᱟᱱᱟ ᱡᱮ ᱱᱚᱣᱟ ᱦᱚᱸ ᱟᱵᱚ ᱵᱚᱱ ᱚᱱᱩᱵᱷᱚᱵ ᱞᱟᱜᱼᱟ, ᱡᱟᱦᱟᱸ ᱯᱟᱹᱨᱥᱤ ᱨᱚᱲ ᱠᱟᱛᱮ ᱡᱚᱢ ᱵᱟᱢ ᱧᱟᱢᱟ, ᱠᱟᱢᱟᱣ ᱵᱟᱢ ᱠᱟᱢᱟᱣᱟ, ᱮᱱᱠᱷᱟᱱ ᱫᱚ ᱚᱱᱟ ᱯᱟᱹᱨᱥᱤ ᱨᱮᱭᱟᱜ ᱫᱚ ᱪᱮᱫ ᱫᱟᱢ ᱢᱮᱱᱟᱜᱼᱟ? ᱡᱟᱦᱟᱸᱭ ᱟᱲᱟᱝ, ᱡᱟᱦᱟᱸᱭ ᱟᱭᱳ ᱟᱲᱟᱝ ᱮ ᱪᱮᱫ ᱟᱠᱟᱫ ᱵᱚᱱᱟ, ᱚᱱᱟ ᱟᱲᱟᱝ ᱛᱮ ᱡᱩᱫᱤ ᱟᱢ ᱨᱚᱲ ᱠᱟᱛᱮ ᱟᱢᱟᱜ ᱞᱟᱡ ᱛᱟᱢ ᱵᱟᱭ ᱵᱤᱜᱼᱟ, ᱮᱱᱠᱷᱟᱡ ᱫᱚ ᱪᱮᱫ ᱞᱟᱹᱜᱤᱫ ᱚᱱᱟ ᱯᱟᱹᱨᱥᱤ ᱫᱚᱢ ᱨᱚᱲᱟ? ᱚᱱᱟ ᱠᱷᱟᱹᱛᱤᱨ ᱜᱮ ᱪᱤᱠᱤ ᱨᱮᱭᱟᱜ ᱞᱟᱹᱠᱛᱤ ᱯᱟᱲᱟᱣ ᱮᱱᱟ᱾ ᱟᱨ ᱱᱤᱛᱚᱜ ᱚᱱᱟ ᱪᱤᱠᱤ ᱚᱰᱚᱠ ᱮᱱᱛᱮ ᱱᱤᱛᱚᱜ ᱫᱚ ᱟᱵᱚ ᱦᱚᱸ, ᱟᱵᱚᱨᱮᱱ ᱵᱚᱭᱦᱟ ᱠᱚᱦᱚᱸ ᱱᱚᱣᱟ ᱯᱟᱹᱨᱥᱤ ᱧᱩᱛᱩᱢ ᱛᱮ ᱪᱟᱹᱠᱨᱤ ᱠᱚ ᱧᱟᱢᱮᱜᱼᱟ᱾ ᱟᱹᱰᱤᱜᱟᱱ ᱵᱚᱭᱦᱟ ᱠᱚ ᱩᱱᱠᱩ ᱢᱮᱱᱟᱜ ᱠᱚᱣᱟ, ᱱᱤᱛ ᱦᱚᱸᱠᱚ ᱠᱷᱚᱸᱫᱽᱨᱚᱱᱮᱜᱼᱟ ᱟᱨ ᱚᱱᱟ ᱪᱮᱛᱟᱱ ᱨᱮ PhD ᱮᱜᱼᱟ ᱠᱚ ᱟᱨ PhD ᱠᱟᱛᱮ ᱟᱠᱚ ᱪᱟᱹᱠᱨᱤ ᱠᱚ ᱧᱟᱢᱮᱜᱼᱟ᱾ ᱮᱴᱟᱜ ᱠᱚ ᱡᱟᱦᱟᱸ ᱛᱤᱱᱟᱹᱜ ᱫᱚᱨᱢᱟ ᱠᱚ ᱧᱟᱢᱟ, ᱚᱱᱠᱟ ᱜᱮ ᱟᱵᱚᱨᱮᱱ ᱦᱚᱸ ᱫᱚᱨᱢᱟ ᱠᱚ ᱧᱟᱢᱮᱜᱼᱟ᱾ ᱟᱨ ᱩᱱᱠᱩ ᱦᱚᱸ ᱞᱟᱡ ᱟᱹᱥᱩᱞᱚᱜ ᱨᱮ, ᱱᱤᱛᱚᱜ ᱟᱠᱚᱣᱟᱜ ᱜᱷᱟᱨᱚᱸᱡᱽ ᱟᱹᱥᱩᱞᱚᱜ ᱨᱮ ᱟᱠᱚᱣᱟᱜ ᱚᱱᱟ ᱜᱚᱲᱚ ᱦᱤᱡᱩᱜ ᱠᱟᱱᱟ᱾ ᱱᱚᱣᱟ ᱜᱮ ᱯᱟᱹᱨᱥᱤ ᱨᱮᱭᱟᱜ ᱫᱟᱲᱮ, ᱱᱚᱣᱟ ᱜᱮ ᱪᱤᱠᱤ ᱨᱮᱭᱟᱜ ᱫᱟᱲᱮ ᱵᱚᱱ ᱢᱮᱛᱟᱜ ᱠᱟᱱᱟ᱾ ᱪᱤᱠᱤ ᱟᱨ ᱯᱟᱹᱨᱥᱤ ᱛᱟᱢ ᱛᱟᱦᱮᱱ ᱠᱷᱟᱱ ᱫᱚ ᱫᱤᱥᱚᱢ ᱦᱚᱸ ᱜᱚᱵᱚᱞ ᱠᱮᱭᱟᱢ᱾ ᱥᱟᱹᱨᱤ ᱠᱟᱛᱷᱟ ᱠᱟᱱᱟ᱾ ᱫᱤᱥᱚᱢ ᱜᱚᱵᱚᱞ ᱞᱟᱹᱜᱤᱫ ᱫᱚ ᱟᱢᱟᱜ ᱫᱚ ᱯᱟᱹᱨᱥᱤ ᱦᱚᱸ ᱫᱚᱨᱠᱟᱨ ᱜᱮᱭᱟ, ᱥᱟᱶᱛᱮ ᱥᱠᱨᱤᱯᱴ ᱦᱚᱸ ᱫᱚᱨᱠᱟᱨᱟ᱾ ᱟᱢᱟᱜ ᱚᱞ ᱛᱟᱢ ᱵᱟᱭ ᱛᱟᱦᱮᱱ ᱠᱷᱟᱱ ᱟᱢ ᱫᱤᱥᱚᱢᱮᱢ ᱥᱟᱥᱚᱱᱟ ᱪᱮᱫ ᱞᱮᱠᱟᱨᱮ? ᱱᱤᱛ ᱜᱮᱥᱮ ᱵᱟᱵᱚᱱ ᱧᱟᱢ ᱟᱠᱟᱫ ᱫᱤᱥᱚᱢ᱾ ᱥᱚᱢᱚᱭ ᱛᱟᱦᱮᱸ ᱠᱟᱱᱟ, ᱟᱵᱚ ᱵᱚᱱ ᱠᱷᱚᱡᱚᱜ ᱠᱟᱱ ᱛᱟᱦᱮᱸᱱ, "ᱟᱞᱮ ᱪᱤᱠᱤ ᱦᱟᱛᱟᱣ ᱢᱮ, ᱟᱞᱮᱭᱟᱜ ᱯᱟᱹᱨᱥᱤ ᱦᱟᱛᱟᱣ ᱢᱮ᱾" ᱦᱚᱴᱟᱛ ᱥᱚᱨᱠᱟᱨᱮ ᱢᱮᱱ ᱠᱮᱜᱼᱟ, "ᱱᱮ ᱟᱯᱮᱭᱟᱜ ᱯᱟᱹᱨᱥᱤ, ᱱᱮ ᱟᱯᱮᱭᱟᱜ ᱪᱤᱠᱤ᱾" ᱚᱠᱚᱭᱮ ᱟᱛᱟᱝᱟ? ᱩᱱ ᱡᱚᱦᱚᱜ ᱵᱚᱱ ᱢᱮᱱᱟ, "ᱢᱟ ᱟᱛᱟᱝ ᱢᱮ, ᱱᱩᱭ ᱟᱛᱟᱝ ᱢᱮ", ᱚᱠᱚᱭ ᱦᱚᱸ ᱟᱛᱟᱝ ᱠᱚᱜᱮ ᱵᱟᱹᱱᱩᱜ ᱠᱚᱣᱟ᱾ ᱟᱫᱚ ᱥᱚᱢᱚᱭ ᱥᱮᱴᱮᱨᱚᱜᱼᱟ, ᱱᱤᱛᱚᱜ ᱵᱟᱝ ᱨᱮᱦᱚᱸ ᱜᱮ ᱫᱷᱤᱱᱟᱹᱝ ᱵᱤᱫᱟᱹᱞ ᱱᱤᱛᱚᱜ ᱡᱟᱦᱟᱸ ᱞᱮᱠᱟ ᱵᱚ ᱞᱟᱲᱟᱣ ᱟᱠᱟᱱᱟ, ᱡᱟᱦᱟᱸ ᱞᱮᱠᱟ ᱵᱚ ᱠᱷᱚᱡᱽ ᱠᱟᱱᱟ, ᱡᱟᱦᱟᱸ ᱞᱮᱠᱟ ᱵᱚ ᱥᱤᱠᱷᱤᱛ ᱠᱟᱱᱟ, ᱡᱟᱦᱟᱸ ᱰᱟᱦᱟᱨ ᱛᱮᱵᱚᱱ ᱥᱮᱱᱚᱜ ᱠᱟᱱᱟ, ᱢᱤᱫ ᱫᱤᱱ ᱦᱤᱞᱳᱜ ᱫᱤᱥᱚᱢ ᱥᱟᱥᱚᱱ ᱨᱮᱭᱟᱜ, ᱫᱤᱥᱚᱢ ᱜᱚᱵᱚᱞ ᱨᱮᱭᱟᱜ ᱫᱟᱲᱮ ᱯᱟᱞᱮ ᱵᱚᱱ ᱧᱟᱢᱟ᱾ ᱟᱨ ᱡᱩᱫᱤ ᱵᱚᱱ ᱜᱚᱵᱚᱞᱟ, ᱮᱱᱠᱷᱟᱡ ᱫᱚ ᱟᱢᱟᱜ ᱡᱩᱫᱤ ᱚᱞ ᱛᱟᱢ ᱵᱟᱭ ᱛᱟᱦᱮᱱᱟ, ᱯᱟᱹᱨᱥᱤ ᱛᱟᱢ ᱛᱟᱦᱮᱱᱟ, ᱪᱮᱫ ᱤᱝᱨᱮᱡᱽ ᱛᱮᱜᱮᱢ ᱥᱟᱥᱚᱱ ᱠᱚᱣᱟ? ᱟᱢᱟᱜ ᱟᱭᱳ ᱟᱲᱟᱝ ᱫᱚ ᱚᱠᱟᱨᱮᱢ ᱫᱚᱦᱚᱭᱟ ᱮᱱᱠᱷᱟᱡ ᱫᱚ? ᱟᱫᱚ ᱫᱤᱥᱚᱢ ᱦᱚᱸᱢ ᱜᱚᱵᱚᱞ ᱠᱮᱭᱟ, ᱟᱢᱟᱜ ᱯᱟᱹᱨᱥᱤ ᱟᱨ ᱪᱤᱠᱤ ᱛᱟᱢ ᱛᱟᱦᱮᱱ ᱠᱷᱟᱱ ᱫᱚ᱾ ᱪᱤᱠᱤ ᱨᱮᱭᱟᱜ ᱟᱨ ᱯᱟᱹᱨᱥᱤ ᱨᱮᱭᱟᱜ ᱜᱩᱱ ᱫᱚ ᱟᱨᱦᱚᱸ ᱪᱮᱫ? ᱡᱚᱛᱚᱭ ᱥᱟᱵ ᱫᱚᱦᱚ ᱵᱚᱱᱟ ᱢᱤᱫ ᱴᱷᱮᱱ᱾ ᱚᱱᱟ ᱜᱮᱠᱚ ᱢᱮᱛᱟᱜ ᱠᱟᱱᱟ ᱠᱚᱢᱩᱱᱤᱴᱤ, ᱚᱱᱟ ᱜᱮᱠᱚ ᱢᱮᱛᱟᱜ ᱠᱟᱱᱟ ᱡᱟᱹᱛᱤ᱾ ᱯᱟᱹᱨᱥᱤ ᱜᱮ ᱥᱟᱵ ᱫᱚᱦᱚ ᱟᱠᱟᱫ ᱵᱚᱱᱟᱭ, ᱟᱨ ᱩᱱᱤ ᱯᱟᱹᱨᱥᱤ ᱢᱤᱫ ᱨᱮ ᱫᱚᱦᱚ ᱟᱠᱟᱫ ᱵᱚᱱ ᱠᱷᱟᱹᱛᱤᱨᱮ, ᱟᱨ ᱩᱱᱤ ᱪᱤᱠᱤ ᱜᱮ ᱟᱨᱦᱚᱸ ᱵᱮᱥ ᱞᱮᱠᱟᱭ ᱫᱚᱦᱚ ᱟᱵᱚᱱ ᱠᱟᱱᱟ ᱯᱟᱹᱨᱥᱤ, ᱚᱱᱟ ᱠᱷᱟᱹᱛᱤᱨ ᱜᱮ ᱟᱵᱚ ᱫᱚ ᱢᱤᱫᱴᱤᱡ ᱧᱮᱞᱚᱜ ᱠᱟᱱ ᱠᱚᱢᱩᱱᱤᱴᱤ ᱨᱮ, ᱧᱮᱞᱚᱜ ᱠᱟᱱ ᱡᱟᱹᱛᱤ ᱨᱮ ᱱᱤᱛᱚᱜ ᱫᱚᱵᱚᱱ ᱵᱤᱠᱟᱹᱜ ᱠᱟᱱᱟ᱾ ᱟᱨ ᱩᱱᱤ ᱜᱮ ᱱᱟᱦᱟᱜ ᱯᱟᱹᱨᱥᱤ ᱜᱮ ᱥᱟᱵ ᱫᱚᱦᱚ ᱟᱠᱟᱫ ᱵᱚᱱᱟᱭ᱾ ᱱᱚᱣᱟ ᱯᱟᱹᱨᱥᱤ ᱨᱮᱭᱟᱜ ᱟᱹᱰᱤ ᱢᱟᱨᱟᱝ ᱫᱟᱲᱮ ᱠᱟᱱᱟ᱾ ᱟᱫᱚ ᱠᱷᱟᱹᱞᱤ ᱵᱷᱩᱞᱩ ᱜᱮ ᱡᱩᱫᱤ ᱛᱟᱦᱮᱱᱟ, ᱢᱤᱫᱴᱤᱡ ᱵᱟᱵᱮᱨ ᱡᱩᱫᱤ ᱵᱷᱩᱞᱩ ᱜᱮ ᱛᱟᱦᱮᱱᱟ, ᱮᱱᱠᱷᱟᱱ ᱫᱚ ᱚᱱᱟ ᱵᱟᱵᱮᱨ ᱫᱚ ᱛᱚᱯᱟᱜᱚᱜ ᱜᱮᱭᱟ, ᱛᱚᱯᱟᱜᱚᱜᱼᱟ᱾ ᱤᱠᱷᱟᱹᱱ ᱱᱩᱠᱤᱱ ᱯᱟᱹᱨᱥᱤ ᱟᱨ ᱪᱤᱠᱤ ᱡᱩᱫᱤ ᱵᱮᱥ ᱥᱟᱹᱜᱟᱹᱭ ᱛᱟᱹᱠᱤᱱ ᱛᱟᱦᱮᱱᱟ, ᱮᱱᱠᱷᱟᱱ ᱫᱚ ᱚᱱᱟ ᱫᱚ ᱢᱤᱫᱴᱤᱡ ᱦᱮᱞᱫᱤ ᱥᱳᱥᱟᱭᱴᱤ ᱵᱮᱱᱟᱣᱟᱭ ᱠᱚ ᱢᱮᱱᱮᱜᱼᱟ, ᱠᱮᱴᱮᱡ ᱥᱟᱶᱦᱮᱫ, ᱠᱮᱴᱮᱡ ᱥᱟᱶᱛᱟᱭ ᱵᱮᱱᱟᱣᱟ᱾ ᱟᱫᱚ ᱪᱤᱠᱤ ᱟᱨ ᱯᱟᱹᱨᱥᱤ ᱩᱱᱠᱤᱱ ᱵᱟᱱᱟᱨ ᱟᱹᱠᱤᱱ ᱢᱤᱫ ᱠᱤᱱ ᱛᱟᱦᱮᱱ ᱠᱷᱟᱱ ᱫᱚ, ᱚᱯᱚᱨ ᱡᱚᱯᱚᱨ ᱠᱤᱱ ᱛᱟᱦᱮᱱ ᱠᱷᱟᱱ ᱫᱚ, ᱟᱹᱠᱤᱱ ᱵᱷᱤᱛᱤᱨ ᱨᱮ ᱱᱚᱜᱼᱚ ᱱᱚᱝᱠᱟ ᱞᱟᱹᱠᱛᱤ ᱛᱟᱹᱠᱤᱱ ᱵᱟᱱᱟ ᱦᱚᱲᱟᱜ ᱛᱟᱦᱮᱱ ᱠᱷᱟᱱ ᱫᱚ, ᱟᱵᱚᱣᱟᱜ ᱥᱟᱶᱛᱟ ᱦᱮᱞᱫᱤ ᱛᱟᱦᱮᱱᱟ ᱢᱮᱱᱛᱮ ᱢᱮᱱᱚᱜᱚᱜ ᱠᱟᱱᱟ᱾ ᱡᱟᱦᱟᱸ ᱯᱟᱹᱨᱥᱤ ᱨᱮᱭᱟᱜ ᱪᱤᱠᱤ ᱵᱟᱹᱱᱩᱜᱼᱟ, ᱩᱱᱠᱩ ᱫᱚ ᱦᱚᱲ ᱢᱮᱱᱛᱮ ᱦᱚᱸ ᱱᱤᱛᱚᱜ ᱫᱚ ᱵᱟᱠᱚ ᱞᱮᱠᱷᱟᱜ ᱠᱟᱱᱟ᱾ ᱡᱟᱦᱟᱸ ᱯᱟᱹᱨᱥᱤ ᱨᱮᱭᱟᱜ ᱚᱞ ᱛᱟᱠᱚ ᱵᱟᱹᱱᱩᱜᱼᱟ, ᱩᱱᱠᱩ ᱫᱚ ᱵᱟᱠᱚ ᱞᱮᱠᱷᱟ ᱦᱟᱛᱟᱲᱮᱫ ᱠᱚᱣᱟ ᱱᱤᱛᱚᱜ ᱫᱚ᱾ ᱱᱩᱠᱩ ᱦᱚᱸ ᱢᱤᱫᱴᱤᱡ ᱡᱟᱹᱛᱤ ᱠᱟᱱᱟ ᱠᱚ ᱢᱮᱱᱛᱮ᱾ ᱟᱫᱚ ᱱᱤᱛᱚᱜ ᱫᱚ ᱠᱚᱲᱟᱢ ᱫᱟᱞ ᱠᱟᱛᱮ ᱤᱧ ᱦᱚᱧ ᱢᱮᱱ ᱫᱟᱲᱮᱭᱟᱜᱼᱟ, ᱤᱧᱟᱹᱜ ᱥᱠᱨᱤᱯᱴ ᱦᱚᱸ ᱢᱮᱱᱟᱜᱼᱟ, ᱤᱧᱟᱹᱜ ᱡᱟᱹᱛᱤ ᱢᱮᱱᱟᱜᱼᱟ, ᱤᱧᱟᱹᱜ ᱯᱟᱹᱨᱥᱤ ᱢᱮᱱᱟᱜᱼᱟ, ᱚᱱᱟ ᱦᱚᱸ ᱠᱮᱴᱮᱡ ᱜᱮᱭᱟ, ᱦᱮᱞᱫᱤ ᱜᱮᱭᱟ, ᱟᱨ ᱤᱧ ᱦᱚᱸ ᱚᱱᱟ ᱥᱟᱶᱛᱟ ᱨᱤᱱᱤᱡ ᱢᱤᱫᱴᱤᱡ ᱦᱚᱯᱚᱱ ᱠᱟᱹᱱᱟᱹᱧ, ᱟᱨ ᱤᱧ ᱦᱚᱸ ᱢᱤᱫᱴᱤᱡ ᱥᱚᱥᱱᱚᱜ ᱡᱟᱹᱛᱤ ᱨᱤᱱᱤᱡ ᱦᱚᱲ ᱠᱟᱹᱱᱟᱹᱧ, ᱦᱚᱯᱚᱱ ᱠᱟᱹᱱᱟᱹᱧ ᱢᱮᱱᱛᱮ ᱟᱹᱰᱤ ᱨᱟᱹᱥᱠᱟᱹᱧ ᱵᱩᱡᱷᱟᱹᱣᱟ, ᱟᱹᱰᱤ ᱜᱚᱨᱚᱵᱤᱧ ᱵᱩᱡᱷᱟᱹᱣᱟ᱾ ᱱᱚᱣᱟ ᱯᱟᱹᱨᱥᱤ ᱢᱮᱱ ᱚᱞ ᱠᱟᱛᱮ, ᱱᱚᱣᱟ ᱯᱟᱹᱨᱥᱤ ᱨᱚᱲ ᱠᱟᱛᱮ ᱟᱞᱚᱯᱮ ᱢᱮᱱᱟ ᱤᱧ ᱫᱚ ᱜᱷᱨᱩᱧᱱᱟᱹ ᱡᱟᱹᱛᱤ ᱠᱟᱹᱱᱟᱹᱧ ᱢᱮᱱᱛᱮ, ᱮᱴᱟᱜ ᱡᱟᱹᱛᱤ ᱛᱤᱧ ᱥᱮᱱ ᱟᱫᱚᱜᱼᱟ ᱢᱮᱱᱛᱮ ᱚᱱᱠᱟ ᱟᱞᱚᱵᱚᱱ ᱩᱭᱦᱟᱹᱨᱚᱜ ᱢᱟ ᱢᱮᱱᱛᱮ᱾ ᱢᱩᱪᱟᱹᱫ ᱨᱮ ᱱᱚᱣᱟ ᱠᱟᱛᱷᱟ ᱨᱚᱲᱚᱜᱚᱜᱼᱟ ᱡᱮ 1939 ᱢᱚᱥᱤᱦᱟ ᱨᱮ ᱜᱩᱨᱩ ᱜᱚᱢᱠᱮ ᱛᱤᱠᱤᱱ ᱵᱟᱹᱨᱯᱟᱫᱟ ᱩᱫᱮᱞᱟ ᱨᱮ ᱡᱟᱦᱟᱸ ᱢᱚᱦᱟᱨᱟᱡᱟ ᱛᱤᱠᱤᱱ ᱴᱷᱮᱱ ᱠᱤᱱ ᱫᱮᱠᱷᱟᱣ ᱞᱮᱫᱼᱟ ᱛᱟᱹᱠᱤᱱᱟ, ᱟᱹᱠᱤᱱᱟᱜ ᱥᱠᱨᱤᱯᱴ ᱠᱤᱱ ᱫᱮᱠᱷᱟᱣ ᱞᱮᱫᱼᱟ, ᱪᱤᱠᱤ ᱠᱤᱱ ᱫᱮᱠᱷᱟᱣ ᱞᱮᱫᱼᱟ, ᱥᱟᱶᱛᱮ ᱟᱹᱠᱤᱱᱟᱜ ᱚᱞ ᱪᱷᱟᱯᱟ ᱠᱚᱲ ᱠᱤᱱ ᱫᱮᱠᱷᱟᱣ ᱞᱮᱫᱼᱟ᱾ ᱚᱸᱰᱮ ᱚᱞ ᱛᱟᱦᱮᱸ ᱠᱟᱱᱟ, "ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤᱜᱮ ᱦᱟᱜ ᱨᱟᱦᱟᱭ᱾" ᱟᱹᱰᱤ ᱢᱟᱨᱟᱝ ᱠᱟᱛᱷᱟ ᱠᱟᱱᱟ᱾ ᱡᱟᱱᱟᱢ ᱟᱭᱳ ᱫᱚ ᱵᱟᱭ ᱜᱤᱰᱤ ᱠᱟᱢᱟ, ᱡᱟᱱᱟᱢ ᱟᱭᱳ ᱫᱚᱭ ᱨᱮᱸᱜᱮᱡ ᱨᱮᱦᱚᱸ, ᱟᱹᱰᱤ ᱦᱚᱲ ᱱᱚᱣᱟ ᱫᱚᱵᱚᱱ ᱩᱭᱦᱟᱹᱨᱚᱜ ᱠᱟᱱ ᱛᱟᱦᱮᱱᱚᱜ, ᱥᱟᱱᱛᱟᱲ ᱵᱷᱟᱥᱟᱧ ᱢᱮᱱ ᱞᱮᱠᱷᱟᱱ ᱫᱚ ᱤᱧ ᱫᱚ ᱪᱮᱫ ᱪᱚ ᱠᱚ, ᱚᱠᱟ ᱞᱮᱠᱟ ᱪᱚ ᱠᱚ ᱩᱭᱦᱟᱹᱨᱤᱧᱟ᱾ ᱟᱫᱚ ᱫᱤᱠᱩᱢ ᱧᱮᱞ ᱠᱮᱫ ᱠᱚ ᱠᱷᱟᱱ ᱫᱚ ᱟᱠᱚ ᱞᱮᱠᱟᱜᱮ ᱟᱢᱮᱢ ᱨᱚᱲ ᱠᱟᱱᱟ᱾ ᱪᱮᱫ ᱞᱟᱹᱜᱤᱫ? ᱤᱧᱟᱹᱜ ᱨᱚᱲ ᱛᱮᱫᱚ, ᱤᱧᱟᱹᱜ ᱯᱟᱹᱨᱥᱤ ᱛᱮᱫᱚ ᱤᱧᱤᱧ ᱨᱚᱲᱟ᱾ ᱡᱚᱵ ᱛᱚᱠ ᱱᱚᱣᱟ ᱯᱟᱹᱨᱥᱤ, ᱢᱟᱱᱮ, ᱫᱤᱥᱚᱢ ᱥᱟᱥᱚᱱ ᱨᱮ ᱵᱟᱭ ᱞᱟᱹᱜᱩ ᱟᱠᱟᱱᱟ, ᱟᱨ ᱵᱮᱯᱟᱨ ᱨᱮᱦᱚᱸ ᱵᱟᱭ ᱞᱟᱹᱜᱩ ᱟᱠᱟᱱᱟ, ᱛᱚᱵ ᱛᱚᱠ ᱟᱢ ᱫᱚ ᱟᱹᱣᱨᱤᱢ ᱠᱮᱴᱮᱡᱚᱜᱼᱟ, ᱦᱮᱞᱫᱤ ᱥᱳᱥᱟᱭᱴᱤ ᱫᱚ ᱵᱟᱢ ᱵᱮᱱᱟᱣ ᱟᱠᱟᱫᱼᱟ ᱢᱮᱱᱛᱮ ᱚᱱᱟ ᱦᱚᱸ ᱩᱭᱦᱟᱹᱨᱚᱜᱼᱟ᱾ ᱟᱫᱚ ᱚᱱᱟ ᱞᱟᱹᱜᱤᱫ ᱛᱮ ᱱᱚᱣᱟ ᱦᱚᱸ ᱢᱮᱱᱚᱜᱚᱜ ᱠᱟᱱᱟ, ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤᱜᱮ ᱦᱟᱨᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱨᱚᱲ ᱜᱮ ᱱᱟᱦᱟᱜ ᱯᱟᱹᱨᱥᱤ ᱵᱚᱱ ᱢᱮᱛᱟᱜ ᱠᱟᱱᱟ᱾ ᱟᱞᱚᱵᱚᱱ ᱢᱮᱱ ᱢᱟ ᱱᱤᱛᱚᱜ ᱫᱚ ᱚᱱᱟ ᱱᱤᱫᱷᱟᱹᱱ ᱤᱭᱟᱹ ᱨᱮᱫᱚ ᱵᱟᱹᱱᱩᱜᱼᱟ, ᱵᱟᱝᱠᱷᱟᱱ ᱫᱚ ᱱᱤᱫᱷᱟᱹᱱ ᱨᱮᱦᱚᱸ ᱚᱱᱟ ᱩᱱᱤᱜᱮ ᱦᱟᱜ ᱨᱟᱦᱟ, ᱩᱱᱤᱜᱮ ᱢᱟᱨᱟᱝᱟ᱾ ᱡᱟᱱᱟᱢ ᱯᱟᱹᱨᱥᱤ ᱜᱮ ᱢᱤᱫᱴᱤᱡ ᱡᱟᱹᱛᱤ ᱢᱮᱱᱛᱮ ᱢᱤᱫᱴᱤᱡ ᱯᱚᱨᱤᱪᱚᱭᱮ ᱮᱢ ᱫᱟᱲᱮᱭᱟᱢᱟ᱾ ᱥᱮᱬᱟᱜ ᱮᱢ ᱢᱮᱱᱮᱫ ᱠᱷᱟᱱ ᱫᱚ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱫᱚ ᱚᱞ ᱢᱟᱲᱟᱝ ᱥᱮᱬᱟᱭ ᱛᱟᱢ᱾ ᱮᱱᱠᱷᱟᱱ ᱚᱞ ᱵᱟᱝ ᱥᱠᱨᱤᱯᱴ, ᱪᱤᱠᱤ ᱟᱨ ᱯᱟᱹᱨᱥᱤ ᱨᱮᱭᱟᱜ ᱫᱟᱲᱮ ᱫᱚ ᱱᱩᱱᱟᱹᱜᱼᱟ, ᱟᱹᱠᱤᱱ ᱵᱷᱤᱛᱨᱤ ᱨᱮ ᱥᱟᱹᱜᱟᱹᱭ ᱟᱨ ᱟᱹᱠᱤᱱᱟᱜ ᱞᱟᱹᱠᱛᱤ, ᱟᱹᱠᱤᱱ ᱵᱷᱤᱛᱨᱤ ᱨᱮ ᱞᱟᱹᱜᱟᱹᱭ, ᱚᱱᱟ ᱫᱚ ᱟᱹᱰᱤ ᱛᱮᱫ ᱜᱮ ᱜᱟᱹᱦᱤᱨ ᱜᱮᱭᱟ᱾ ᱟᱫᱚ ᱱᱚᱛᱮ ᱱᱟᱦᱟᱜ ᱯᱟᱨᱥᱮᱛ ᱥᱚᱵᱷᱟ ᱪᱟᱞᱟᱣ ᱠᱤᱱ ᱤᱧ ᱧᱮᱞᱮᱫ ᱠᱤᱱᱟ, ᱩᱱᱠᱤᱱ ᱠᱤᱱ ᱟᱹᱴᱩ ᱯᱟᱹᱴᱩ ᱫᱷᱟᱨᱟᱜ ᱠᱟᱱᱟ, ᱡᱷᱟᱹᱞ ᱧᱚᱜᱚᱜ ᱠᱟᱱᱟ ᱢᱮᱱᱛᱮ᱾ ᱮᱱᱛᱮ ᱨᱮᱦᱚᱸ ᱜᱮ ᱢᱩᱪᱟᱹᱫ ᱨᱤᱧ ᱨᱚᱲ ᱠᱟᱜ ᱠᱟᱱᱟ, ᱵᱚᱭᱦᱟ, ᱥᱚᱱᱟ ᱨᱮᱭᱟᱜ ᱪᱤᱠᱤ ᱫᱚᱵᱚᱱ ᱡᱚᱛᱚᱱ ᱜᱮᱭᱟ ᱟᱨ ᱟᱵᱚ ᱡᱩᱞᱩᱜ ᱠᱟᱱ ᱯᱟᱹᱨᱥᱤ ᱫᱚᱵᱚᱱ ᱡᱩᱞ ᱟᱠᱟᱵᱚᱱ ᱛᱟᱦᱮᱱᱟ, ᱥᱟᱞᱜᱟᱣ ᱟᱠᱟᱵᱚᱱ ᱛᱟᱦᱮᱱᱟ᱾ ᱱᱚᱣᱟ ᱟᱯᱮ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱦᱤᱡᱩᱜ ᱠᱟᱱ ᱯᱤᱲᱦᱤ ᱠᱚᱴᱷᱮᱱ, ᱡᱩᱣᱟᱹᱱ ᱠᱩᱲᱤ ᱠᱚᱲᱟ ᱠᱚᱴᱷᱮᱱ, ᱡᱚᱛᱚ ᱦᱚᱲ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱱᱚᱣᱟ ᱪᱤᱠᱤ, ᱱᱚᱣᱟ ᱯᱟᱹᱨᱥᱤ ᱵᱚᱱ ᱫᱩᱞᱟᱹᱲᱟ ᱟᱨ ᱟᱵᱚ ᱦᱚᱸ ᱥᱚᱥᱱᱚᱜ ᱡᱟᱹᱛᱤ ᱢᱮᱱᱛᱮ ᱵᱚᱱ ᱞᱮᱠᱷᱟᱜᱼᱟ ᱢᱮᱱᱛᱮ ᱤᱧᱤᱧ ᱟᱥᱚᱜ ᱠᱟᱱᱟ᱾ ᱢᱟ ᱱᱤᱱᱟᱹᱜ ᱢᱮᱱ ᱠᱟᱛᱮ ᱡᱚᱛᱚ ᱠᱚᱴᱷᱮᱱ ᱤᱧᱟᱹᱜ ᱡᱚᱦᱟᱨᱤᱧ ᱪᱟᱞ ᱠᱟᱜ ᱠᱟᱱᱟ᱾ ᱢᱟ ᱡᱚᱦᱟᱨ᱾